ᱯᱩᱭᱞᱩ ᱨᱮ ᱥᱟᱱᱟᱢ ᱧᱮᱧᱮᱞᱤᱭᱟᱹ ᱜᱟᱛᱮ ᱠᱚ, ᱤᱧᱟᱹᱜ ᱯᱟᱦᱴᱟ ᱥᱮᱱ ᱠᱷᱚᱱ ᱟᱵᱚᱣᱟᱜ ᱱᱚᱣᱟ ᱟᱯᱱᱟᱨ ᱪᱮᱱᱮᱞ ᱥᱩᱱᱤᱞ ᱢᱩᱨᱢᱩ ᱪᱮᱱᱮᱞ ᱨᱮ ᱳᱭᱮᱞᱠᱟᱢ᱾ ᱛᱚ ᱵᱚᱭᱦᱟ, ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫᱴᱤᱝ ᱵᱷᱟᱹᱜᱤ ᱤᱱᱯᱷᱚᱨᱢᱮᱥᱚᱱ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱦᱳᱭᱛᱳ ᱱᱚᱣᱟ ᱵᱷᱤᱰᱤᱭᱳ ᱚᱱᱱᱚ ᱡᱟᱭᱜᱟ ᱨᱮ ᱜᱷᱚᱴᱟᱣ ᱞᱮᱱᱟ ᱥᱮ ᱱᱚᱣᱟ ᱜᱷᱚᱴᱚᱱᱟ ᱚᱱᱱᱚ ᱡᱟᱭᱜᱟ ᱨᱮ ᱜᱷᱚᱴᱟᱣ ᱞᱮᱱᱟ, ᱛᱚ ᱚᱱᱟ ᱵᱷᱤᱰᱤᱭᱳ ᱤᱧᱤᱧ ᱢᱚᱱᱮ ᱠᱮᱫᱟ ᱡᱮ ᱟᱯᱮ ᱠᱚᱦᱚᱸ ᱱᱚᱝᱠᱟᱱᱟᱜ ᱵᱷᱤᱰᱤᱭᱳ ᱨᱮᱱᱟᱜ ᱤᱱᱯᱷᱚᱨᱢᱮᱥᱚᱱ ᱮᱢ ᱥᱮ ᱥᱮᱭᱟᱨ ᱵᱷᱟᱹᱜᱤᱜ ᱛᱤᱧᱟ, ᱚᱱᱟ ᱠᱷᱟᱹᱛᱤᱨ ᱛᱮ ᱱᱚᱣᱟ ᱵᱷᱤᱰᱤᱭᱳ ᱴᱟᱜ ᱤᱧ ᱥᱮᱭᱟᱨ ᱟᱯᱮ ᱠᱟᱱᱟ᱾ ᱛᱚ ᱵᱚᱭᱦᱟ, ᱧᱮᱞ ᱯᱮ, ᱱᱤᱛᱚᱜ ᱡᱩᱫᱤ ᱟᱵᱚᱣᱟᱜ ᱥᱚᱢᱟᱡᱽ ᱨᱮᱢ ᱧᱮᱞᱟ, ᱚᱱᱠᱟᱱ ᱜᱷᱚᱴᱚᱱᱟ ᱜᱷᱚᱴᱟᱜ ᱠᱟᱱᱟ, ᱥᱮ ᱟᱵᱚᱣᱟᱜ ᱫᱤᱥᱚᱢ ᱨᱮᱦᱚᱸ ᱡᱩᱫᱤᱢ ᱧᱮᱞᱟ, ᱚᱱᱠᱟᱱ ᱜᱷᱚᱴᱚᱱᱟ ᱫᱤᱱ ᱯᱨᱚᱛᱤᱫᱤᱱ ᱵᱟᱲᱟᱣ ᱤᱫᱤᱜ ᱠᱟᱱᱟ, ᱵᱟᱝ ᱠᱚᱢᱚᱜ ᱠᱟᱱᱟ, ᱵᱟᱴ ᱵᱟᱲᱟᱣ ᱤᱫᱤᱜ ᱠᱟᱱᱟ᱾ ᱛᱚ ᱤᱧᱤᱧ ᱢᱚᱱᱮ ᱠᱮᱫᱟ, ᱵᱤᱥᱮᱥ ᱠᱟᱛᱮ ᱟᱵᱚᱣᱟᱜ ᱥᱚᱢᱟᱡᱽ ᱨᱤᱱ ᱢᱟᱹᱱᱢᱤ ᱠᱚ ᱚᱱᱠᱟᱱᱟᱜ ᱜᱷᱚᱴᱚᱱᱟ ᱠᱷᱚᱱ ᱥᱤᱠᱷᱱᱟᱹᱛ ᱮᱢ ᱫᱚᱨᱠᱟᱨ ᱠᱟᱱᱟ᱾ ᱵᱚᱭᱦᱟ, ᱱᱤᱛᱚᱜ ᱡᱩᱫᱤᱢ ᱧᱮᱞᱟ, ᱟᱵᱚᱣᱟᱜ ᱥᱚᱢᱟᱡᱽ ᱨᱤᱱ ᱵᱤᱥᱮᱥ ᱠᱟᱛᱮ ᱡᱟᱦᱟᱸᱭ ᱜᱮ ᱦᱟᱨᱟ ᱨᱟᱠᱟᱵ ᱡᱩᱣᱟᱹᱱ ᱠᱚᱲᱟ ᱦᱩᱭᱩᱜ ᱥᱮ ᱠᱩᱲᱤ ᱦᱩᱭᱩᱜ, ᱢᱟᱱᱮ 18 ᱵᱚᱪᱷᱚᱨ ᱵᱟᱝ ᱦᱩᱭᱩᱜ ᱛᱮᱜᱮ ᱢᱮᱨᱮᱡᱽ ᱞᱟᱹᱜᱤᱫ ᱫᱚᱱ ᱵᱟᱲᱟᱭᱮᱫᱟᱭ, ᱥᱮ ᱚᱲᱟᱜ ᱨᱤᱱ ᱦᱚᱲ ᱠᱚᱦᱚᱸ ᱢᱮᱨᱮᱡᱽ ᱞᱟᱹᱜᱤᱫ ᱵᱷᱟᱵᱽᱱᱟ ᱪᱤᱱᱛᱟᱹ ᱦᱟᱛᱟᱣ ᱠᱟᱫᱟ ᱠᱚ ᱡᱮ ᱤᱧ ᱫᱚ 18 ᱵᱚᱪᱷᱚᱨ ᱟᱹᱣᱨᱤ ᱦᱩᱭᱩᱜ ᱛᱟᱭᱟ, ᱚᱛᱷᱚᱪᱚ ᱦᱳᱭᱛᱳ 13-14 ᱵᱚᱪᱷᱚᱨ ᱦᱩᱭ ᱠᱟᱱ ᱛᱟᱭᱟ, ᱚᱱᱟ ᱨᱮᱜᱮ ᱢᱚᱱᱮᱭ ᱫᱟᱠᱚ ᱡᱮ ᱤᱧ ᱫᱚ ᱩᱱᱤ ᱠᱩᱲᱤ ᱜᱤᱫᱽᱨᱟᱹᱧ ᱮᱢ ᱜᱤᱰᱤ ᱠᱟᱭᱟ᱾ ᱛᱚ ᱚᱱᱮ ᱚᱱᱠᱟ ᱪᱤᱱᱛᱟᱹ ᱵᱷᱟᱵᱽᱱᱟ ᱟᱵᱚᱣᱟᱜ ᱵᱮᱥᱤᱨ ᱵᱷᱟᱜᱽ ᱯᱷᱮᱢᱮᱞᱤ ᱢᱚᱫᱽᱫᱷᱮ ᱦᱤᱡᱩᱜ ᱜᱮᱭᱟ᱾ ᱛᱚ ᱡᱟᱦᱟᱸ ᱜᱷᱚᱴᱚᱱᱟ ᱜᱷᱚᱴᱟᱣ ᱟᱠᱟᱱᱟ ᱵᱳᱢᱵᱮ ᱦᱟᱭ ᱠᱳᱨᱴ ᱨᱮ, ᱡᱟᱦᱟᱸ ᱨᱟᱭ ᱮᱢ ᱟᱠᱟᱫᱟᱭ, ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱮ ᱵᱟᱰᱟᱭᱟᱵᱚ᱾ ᱛᱚ ᱧᱮᱞ ᱯᱮ, ᱱᱤᱛᱚᱜ ᱥᱟᱭᱤᱰ ᱨᱮ ᱧᱮᱞ ᱧᱟᱢᱟ ᱯᱮ ᱡᱮ ᱱᱚᱰᱮ ᱚᱞ ᱟᱠᱟᱫᱟᱭ ᱵᱳᱢᱵᱮ ᱦᱟᱭ ᱠᱳᱨᱴ ᱡᱮ স্ত্রীকে ধর্ষণ, স্বামীকে 10 বছরের জন্য জেলে পাঠালো আদালত। ᱢᱟᱱᱮ ᱵᱩᱡᱽ ᱫᱟᱲᱮᱭᱟᱜ ᱠᱟᱱᱟ ᱯᱮ ᱜᱟᱭᱤᱥ, ᱛᱚ ᱢᱟᱱᱮ ᱟᱢ ᱡᱟᱦᱟᱸᱭᱮᱢ ᱵᱟᱯᱞᱟ ᱟᱠᱟᱱᱟ, ᱟᱢᱟᱜ ᱱᱤᱡᱮᱨᱟᱜ ᱦᱚᱭᱛᱳ ᱩᱱᱤ ᱟᱢᱤᱡ ᱱᱤᱡᱮᱨᱤᱡ ᱣᱟᱭᱤᱯᱷ ᱠᱟᱱ ᱛᱟᱢᱟᱭ, ᱩᱱᱤ ᱥᱟᱞᱟᱜ ᱜᱮ ᱟᱢ ᱥᱟᱨᱤᱨᱤᱠ ᱥᱚᱢᱯᱚᱨᱠᱚ ᱟᱠᱟᱫᱟᱢ, ᱚᱱᱟ ᱠᱷᱟᱹᱛᱤᱨ ᱛᱮ ᱟᱢ ᱟᱫᱟᱞᱚᱛ ᱡᱮᱞ ᱨᱮᱦᱚᱸ ᱵᱷᱮᱡᱟ ᱫᱟᱲᱮᱭᱟᱢᱟᱭ᱾ ᱪᱮᱫᱟᱜ ᱵᱷᱮᱡᱟ ᱫᱟᱲᱮᱭᱟᱢᱟᱭ, ᱚᱱᱟᱜᱮ ᱥᱟᱱᱟᱢᱟᱜ ᱜᱮ ᱱᱤᱭᱟᱹ ᱵᱷᱤᱰᱤᱭᱳ ᱨᱮ ᱵᱟᱰᱟᱭᱟᱵᱚ᱾ ᱧᱮᱞ ᱢᱮ, ᱵᱳᱢᱵᱮ ᱦᱟᱭ ᱠᱳᱨᱴ ᱨᱮᱱᱟᱜ ᱛᱚᱨᱚᱯ ᱨᱮ ᱡᱟᱱᱟ ᱟᱠᱟᱫᱟᱭ ᱡᱮ যদি স্ত্রীর বয়স 18 বছরের কম হয়, তবে সম্মতিক্রমে যৌন সম্পর্কের যুক্তি গ্রহণ করা হবে না। তর্কের খাতিরে এটি একটি বিষয় বলে গণ্য করা হবে, তারপরে এটি ধর্ষণ হিসেবে গণ্য করা হবে। ᱛᱚ ᱵᱳᱢᱵᱮ ᱦᱟᱭ ᱠᱳᱨᱴ ᱚᱱᱟᱜᱮ ᱢᱮᱱ ᱟᱠᱟᱫᱟᱭ ᱡᱮ ᱩᱱᱤᱭᱟᱜ ᱡᱩᱫᱤ 18 ᱵᱚᱪᱷᱚᱨ ᱵᱟᱝ ᱦᱩᱭ ᱠᱟᱱ ᱛᱟᱭᱟ, ᱢᱮᱨᱮᱡᱽ ᱨᱮᱱᱟᱜ ᱵᱚᱭᱚᱥ ᱵᱟᱝ ᱦᱩᱭ ᱠᱟᱱ ᱛᱟᱭᱟ, ᱟᱢ ᱡᱩᱫᱤ ᱩᱱᱤ ᱥᱟᱞᱟᱜ ᱥᱟᱨᱤᱨᱤᱠ ᱥᱚᱢᱯᱚᱨᱠᱚᱭᱟᱢ ᱥᱮ ᱡᱳᱱᱚ ᱥᱚᱢᱯᱚᱨᱠᱚᱭᱟᱢ, ᱛᱟᱦᱚᱞᱮ ᱱᱚᱣᱟ ᱟᱫᱟᱞᱚᱛ ᱢᱮᱱ ᱩᱛᱟᱹᱨ ᱠᱟᱫᱟᱭ ᱥᱟᱯ ᱥᱟᱯ, ᱚᱱᱟ ᱫᱚ ᱫᱷᱚᱨᱥᱚᱱ ᱢᱮᱱᱛᱮ ᱠᱚ ᱥᱤᱠᱨᱤᱛᱤ ᱮᱢᱟ ᱠᱚ ᱥᱮ ᱫᱷᱚᱨᱥᱚᱱ ᱢᱮᱱᱛᱮ ᱠᱚ ᱮᱠᱥᱮᱯᱴ ᱟᱠᱚ᱾ ᱛᱚ ᱚᱱᱟ ᱥᱟᱶᱛᱮ ᱟᱨᱚ ᱞᱟᱹᱭ, ᱱᱚᱰᱮ ᱧᱮᱞ ᱟᱠᱟᱫᱟᱭ, ᱧᱮᱞ ᱯᱮ, ᱢᱩᱢᱵᱟᱭ ᱨᱮ, ᱛᱟᱨᱯᱚᱨᱮ ᱱᱚᱰᱮ ᱚᱱᱠᱟ ᱦᱚᱸ ᱢᱮᱱ ᱦᱮᱱᱟᱜᱼᱟ ᱡᱮ স্ত্রী নাবালিকা হলে তার সম্মতিতে যৌন সম্পর্ক হলেও তা ধর্ষণ বলেই গণ্য হইবে। এই এক মামলায় এমনটাই পর্যবেক্ষণ রাখল বোম্বে হাইকোর্ট। স্বামীর বিরুদ্ধে আনা ধর্ষণের মামলায় অভিযুক্তের 10 বছরের সাজাই বহাল রাখল হাইকোর্ট। ᱛᱚ ᱱᱚᱰᱮ ᱧᱮᱞᱟᱢ, ᱢᱟᱱᱮ ᱱᱚᱰᱮ ᱵᱳᱢᱵᱮ ᱦᱟᱭᱠᱳᱨᱴ ᱥᱯᱚᱥᱴᱚ ᱵᱷᱟᱵᱽ ᱛᱮᱜᱮ ᱞᱟᱹᱭ ᱠᱟᱫᱟᱭ, ᱩᱱᱤᱭᱟᱜ ᱪᱟᱦᱮ ᱵᱚᱭᱚᱥ 18 ᱵᱚᱪᱷᱚᱨ ᱡᱩᱫᱤ ᱵᱟᱝ ᱦᱩᱭ ᱠᱟᱱ ᱛᱟᱭᱟ, ᱟᱢ ᱡᱩᱫᱤ ᱩᱱᱤ ᱥᱟᱞᱟᱜ ᱡᱩᱫᱤ ᱟᱡ ᱦᱚᱭᱛᱳ ᱨᱟᱡᱤ ᱢᱮᱱᱟᱭᱟ, ᱟᱢ ᱦᱚᱭᱛᱳ ᱩᱱᱤ ᱠᱷᱚᱱᱟᱜ ᱦᱚᱭᱛᱳᱢ ᱥᱮᱬᱟ ᱜᱮᱭᱟ, ᱟᱢ ᱦᱚᱭᱛᱳ ᱩᱱᱤ ᱨᱟᱡᱤ ᱢᱮᱱᱟᱭᱟ, ᱦᱚᱭᱛᱳ ᱠᱩᱲᱤ ᱜᱤᱫᱽᱨᱟᱹ ᱨᱟᱡᱤ ᱢᱮᱱᱟᱭᱟ, ᱟᱢ ᱩᱱᱤ ᱥᱟᱞᱟᱜ ᱥᱚᱢᱯᱚᱨᱠᱚ ᱞᱮᱠᱷᱟᱱᱮ ᱡᱮ ᱚᱱᱟ ᱫᱷᱚᱨᱥᱚᱱ ᱢᱮᱱᱛᱮ ᱵᱟᱝ ᱵᱤᱵᱮᱪᱚᱱᱟ ᱠᱚᱜᱼᱟ, ᱚᱱᱟ ᱫᱚ ᱵᱟᱝᱟ᱾ ᱟᱡ ᱡᱩᱫᱤ ᱨᱟᱡᱤ ᱦᱚᱸ ᱡᱩᱫᱤ ᱢᱮᱱᱟᱭᱟ, ᱟᱢ ᱫᱚ ᱩᱱᱤ ᱠᱷᱚᱱᱟᱜ ᱮᱢ ᱥᱮᱬᱟ ᱜᱮᱭᱟ᱾ ᱟᱢ ᱩᱱᱤ ᱡᱩᱫᱤ ᱨᱟᱡᱤ ᱦᱚᱸ ᱛᱟᱦᱮᱱᱟᱭ, ᱟᱢ ᱡᱩᱫᱤ ᱩᱱᱤ ᱥᱟᱞᱟᱜ ᱢᱮᱥᱟᱜ ᱟᱢ ᱥᱮ ᱩᱱᱤ ᱥᱟᱞᱟᱜ ᱥᱟᱨᱤᱨᱤᱠ ᱥᱚᱢᱯᱚᱨᱠᱚᱭᱟᱢ, ᱛᱟᱦᱚᱞᱮ ᱚᱱᱟ ᱫᱚ ᱫᱷᱚᱨᱥᱚᱱ ᱢᱮᱱᱛᱮ ᱠᱚ ᱥᱤᱠᱨᱤᱛᱤ ᱮᱢ ᱠᱟᱫᱟ ᱠᱚ ᱥᱮ ᱞᱟᱹᱭ ᱠᱟᱫᱟ ᱠᱚ᱾ ᱟᱨ ᱚᱱᱟ ᱩᱱᱤ ᱥᱟᱞᱟᱜ ᱱᱚᱝᱠᱟ ᱡᱩᱫᱤᱢ ᱵᱟᱹᱲᱤᱡ ᱠᱟᱹᱢᱤᱢ ᱠᱚᱨᱟᱭᱟ, ᱟᱡ ᱢᱟ ᱥᱚᱢᱢᱚᱛᱤ ᱢᱮᱱᱟᱭᱟ, ᱟᱢ ᱡᱩᱫᱤ ᱩᱱᱤ ᱥᱟᱞᱟᱜ ᱚᱱᱠᱟ ᱛᱟᱦᱩᱢ ᱠᱚᱨᱟᱭ ᱨᱮᱦᱚᱸ, ᱟᱢ 10 ᱵᱚᱪᱷᱚᱨ ᱨᱮᱱᱟᱜ ᱡᱮᱞ ᱦᱚᱸ ᱦᱩᱭ ᱫᱟᱲᱮᱭᱟᱜ ᱛᱟᱢᱟ᱾ ᱛᱚ ᱚᱱᱮ ᱚᱱᱟ ᱟᱵᱚᱭᱤᱡ ᱢᱚᱢᱚᱛᱟ ᱫᱤ ᱥᱮ ᱢᱩᱠᱠᱷᱚᱢᱚᱱᱛᱨᱤ ᱳᱭᱮᱥᱴ ᱵᱮᱝᱜᱚᱞ ᱨᱤᱱᱤᱡ ᱧᱮᱞ ᱫᱚᱨᱠᱟᱨ ᱠᱟᱱᱟ, ᱵᱟᱰᱟᱭ ᱫᱚᱨᱠᱟᱨ ᱠᱟᱱᱟ᱾ ᱟᱵᱚᱣᱟᱜ ᱵᱮᱝᱜᱚᱞ ᱨᱮ ᱟᱨᱡᱤ ᱠᱚᱨ ᱞᱮᱠᱟᱱ ᱜᱷᱚᱴᱚᱱᱟ ᱜᱷᱚᱴᱟᱜ ᱠᱟᱱᱟ, ᱚᱱᱟ ᱩᱱᱟᱹᱜ ᱱᱚᱵᱟᱱᱱᱚ ᱚᱵᱷᱤᱡᱟᱱ ᱦᱩᱭᱱᱟ, ᱱᱚᱵᱟᱱᱱᱚ ᱚᱵᱷᱤᱡᱟᱱ ᱦᱚᱸ ᱵᱟᱭ ᱥᱚᱯᱷᱚᱞ ᱦᱚᱪᱚᱣᱟᱜ ᱠᱚᱣᱟᱭ᱾ ᱱᱚᱰᱮ ᱟᱡ ᱡᱩᱫᱤ ᱱᱚᱰᱮ ᱡᱷᱚᱛᱚ ᱦᱚᱲᱟᱜ ᱜᱮ ᱫᱟᱹᱵᱤ ᱛᱟᱦᱮᱸ ᱠᱟᱱᱟ, ᱯᱨᱟᱭ ᱵᱮᱥᱤᱨ ᱵᱷᱟᱜᱽ ᱦᱚᱲᱟᱜ ᱜᱮ ᱫᱟᱹᱵᱤ ᱛᱟᱦᱮᱸ ᱠᱟᱱᱟ ᱡᱮ ᱱᱚᱵᱟᱱᱱᱚ ᱚᱵᱷᱤᱡᱟᱱ ᱪᱟᱞᱟᱣ ᱟᱵᱚ, ᱢᱚᱢᱚᱛᱟ ᱫᱤ ᱜᱚᱫᱤ ᱟᱲᱟᱜ ᱦᱩᱭᱩᱜ ᱛᱟᱭᱟ᱾ ᱚᱱᱮ ᱚᱱᱠᱟ ᱢᱤᱫᱴᱮᱱ ᱥᱤᱪᱩᱭᱮᱥᱚᱱ ᱦᱚᱸ ᱛᱮᱭᱟᱨ ᱞᱮᱱᱟ, ᱚᱱᱟ ᱦᱚᱸ ᱯᱨᱚᱥᱟᱥᱚᱱ ᱠᱚ ᱠᱚᱱᱴᱨᱳᱞ ᱠᱟᱫᱟ ᱠᱚ᱾ ᱟᱨᱡᱤ ᱠᱚᱨ ᱞᱮᱠᱟᱱ ᱜᱷᱚᱴᱚᱱᱟ ᱨᱮ ᱱᱤᱛᱚᱜ ᱫᱷᱟᱹᱵᱤᱡ ᱩᱱᱤ ᱠᱩᱲᱤ ᱜᱤᱫᱽᱨᱟᱹ ᱢᱚᱢᱤᱛᱟ ᱮᱠᱷᱚᱱᱳ ᱯᱚᱨᱡᱚᱱᱛᱚ ᱱᱮᱭ ᱵᱤᱪᱟᱨ ᱵᱟᱭ ᱧᱟᱢ ᱞᱮᱫᱼᱟ᱾ ᱛᱚ ᱮᱠᱷᱚᱱᱳ ᱯᱚᱨᱡᱚᱱᱛᱚ 90, ᱢᱟᱱᱮ 3 ᱪᱟᱸᱫᱚ ᱠᱷᱚᱱ ᱡᱟᱹᱥᱛᱤᱭᱮᱱᱟ, 4 ᱪᱟᱸᱫᱚ ᱨᱮ ᱯᱟᱲᱟᱣ ᱟᱠᱟᱱᱟ ᱡᱮ ᱚᱱᱟ ᱜᱷᱚᱴᱚᱱᱟ ᱨᱮᱱᱟᱜ ᱨᱟᱭ ᱮᱠᱷᱚᱱᱳ ᱯᱚᱨᱡᱚᱱᱛᱚ ᱵᱟᱝ ᱦᱮᱡ ᱟᱠᱟᱱᱟ᱾ ᱛᱚ ᱵᱩᱡᱽ ᱫᱟᱲᱮᱭᱟᱜ ᱠᱟᱱᱟ ᱯᱮ, ᱛᱚ ᱱᱚᱰᱮ ᱱᱤᱥᱪᱚᱭ ᱯᱨᱚᱥᱟᱥᱚᱱ ᱨᱮᱱᱟᱜ ᱛᱤ ᱢᱮᱱᱟᱜᱼᱟ᱾ ᱛᱚ ᱯᱨᱚᱥᱟᱥᱚᱱᱟᱜ ᱛᱤ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱱᱤᱛᱚᱜ ᱫᱷᱟᱹᱵᱤᱡ ᱛᱮ ᱱᱚᱣᱟ ᱜᱷᱚᱴᱚᱱᱟ ᱨᱮᱱᱟᱜ ᱨᱟᱭ ᱵᱟᱝ ᱦᱮᱡ ᱠᱚᱜᱼᱟ, ᱥᱮ ᱟᱵᱚ ᱵᱟᱵᱚ ᱵᱟᱰᱟᱭ ᱠᱮᱭᱟ ᱟᱵᱚ? ᱱᱤᱥᱪᱳᱭ ᱯᱨᱚᱥᱟᱥᱚᱱ ᱨᱮᱱᱟᱜ ᱦᱚᱸ ᱛᱤ ᱢᱮᱱᱟᱜᱼᱟ᱾ ᱛᱚ ᱚᱱᱮ ᱚᱱᱠᱟ ᱦᱩᱭᱩᱜ ᱠᱟᱱᱟ᱾ ᱛᱚ ᱚᱱᱟ ᱧᱮᱞ ᱫᱚᱨᱠᱟᱨ ᱠᱟᱱᱟ᱾ ᱟᱨ ᱱᱚᱰᱮ ᱢᱚᱢᱚᱛᱟ ᱫᱤ ᱱᱚᱰᱮ ᱢᱮᱱ ᱠᱮᱫᱟᱭ ᱡᱮ ᱡᱟᱦᱟᱸᱭ ᱜᱮ ᱱᱚᱝᱠᱟ ᱡᱩᱫᱤ, ᱡᱟᱦᱟᱸᱭ ᱜᱮ ᱡᱩᱫᱤ ᱠᱟᱹᱢᱤ ᱠᱟᱫᱟ ᱠᱚ, ᱠᱟᱹᱢᱤ ᱫᱟᱲᱮᱜ ᱜᱮᱭᱟ ᱠᱚ, ᱚᱱᱠᱟ ᱢᱚᱢᱚᱛᱟ ᱫᱤ ᱱᱚᱰᱮ ᱢᱮᱱ ᱠᱟᱫᱟᱭ᱾ ᱛᱚ ᱚᱱᱮ ᱚᱱᱟ ᱢᱚᱢᱚᱛᱟ ᱫᱤ ᱡᱩᱫᱤ ᱚᱱᱟ ᱡᱟᱦᱟᱸ ᱨᱟᱭ ᱮᱢ ᱠᱟᱫᱟ ᱠᱚ, ᱱᱚᱣᱟ ᱜᱷᱚᱴᱚᱱᱟ ᱡᱩᱫᱤ ᱧᱮᱞ ᱠᱟᱜᱼᱟᱭ, ᱛᱟᱦᱚᱞᱮ ᱟᱡ ᱚᱱᱟ ᱠᱚ ᱠᱟᱛᱷᱟ ᱟᱡ ᱢᱚᱪᱟᱛᱮ ᱵᱟᱭ ᱞᱟᱹᱭ ᱠᱟᱜᱼᱟᱭ ᱡᱮ ᱱᱚᱝᱠᱟᱱᱟᱜ ᱜᱷᱚᱴᱚᱱᱟ ᱦᱩᱭ ᱫᱟᱲᱮᱜ ᱜᱮᱭᱟ᱾ ᱛᱚ ᱟᱡ ᱟᱭᱟᱜ ᱥᱚᱢᱢᱚᱛᱤ ᱛᱮ ᱠᱚᱨᱟᱣ ᱠᱟᱫᱟᱭ, ᱚᱱᱟ ᱫᱚ ᱟᱡ ᱵᱟᱭ ᱞᱟᱹᱭ ᱠᱟᱜᱼᱟᱭ᱾ ᱛᱚ ᱜᱟᱭᱤᱥ, ᱱᱤᱛᱚᱜ ᱵᱟᱰᱟᱭᱟᱵᱚ ᱵᱚᱭᱦᱟ ᱠᱚ, ᱡᱟᱦᱟᱸᱭ ᱠᱚ ᱟᱯᱮ ᱚᱱᱮ ᱚᱱᱠᱟᱱᱟᱜ ᱠᱟᱹᱢᱤᱭ ᱫᱟᱯᱮ ᱥᱮ ᱱᱚᱝᱠᱟᱱᱟᱜ ᱥᱳᱪ ᱦᱟᱛᱟᱣ ᱠᱟᱫᱟ ᱯᱮ, ᱚᱱᱟᱜᱮ ᱱᱤᱛᱚᱜ ᱟᱯᱮ ᱟᱯᱮᱭᱟᱜ ᱢᱟᱭᱤᱱᱰ ᱠᱷᱚᱱᱟᱜ ᱩᱰᱩᱠ ᱛᱟᱯᱮ, ᱛᱚᱵᱮ ᱟᱹᱰᱤ ᱱᱟᱯᱟᱭᱚᱜᱼᱟ᱾ ᱛᱚ ᱵᱚᱭᱦᱟ, ᱱᱚᱰᱮ ᱟᱨ ᱢᱤᱫᱴᱤᱝ ᱞᱟᱹᱭ ᱠᱟᱫᱟᱭ, ᱧᱮᱞ ᱯᱮ, ᱡᱳᱣᱱᱚ ᱥᱚᱢᱯᱚᱨᱠᱮᱨ ᱥᱚᱢᱢᱚᱛᱤᱨ ᱵᱚᱭᱚᱥ, ᱢᱟᱱᱮ ᱡᱟᱦᱟᱸᱭ ᱥᱟᱞᱟᱜ ᱟᱢ ᱥᱟᱨᱤᱨᱤᱠ ᱥᱚᱢᱯᱚᱨᱠᱚᱭᱟᱢ, ᱩᱱᱤᱭᱟᱜ ᱵᱚᱭᱚᱥ ᱡᱮᱱᱚ 18 ᱵᱚᱪᱷᱚᱨ ᱦᱩᱭᱩᱜ ᱛᱟᱭᱢᱟ᱾ ᱟᱨ ᱡᱩᱫᱤ ᱵᱟᱝ ᱦᱩᱭᱩᱜ ᱛᱟᱭᱟ, ᱛᱟᱦᱚᱞᱮ ᱢᱟ ᱟᱢ 10 ᱵᱚᱪᱷᱚᱨ ᱡᱮᱞ ᱪᱟᱞᱟᱣ ᱦᱩᱭᱩᱜ ᱛᱟᱢᱟ, ᱚᱱᱮ ᱚᱱᱠᱟ ᱨᱟᱭ᱾ তো এই তথ্য উল্লেখ করে বোম্বে হাইকোর্টের নাগপুর বেঞ্চে বিচারপতি জি এ সনপ বলেন, এটা স্পষ্টভাবে বোঝা উচিত যে 18 বছরের কম বয়সী মেয়ের সঙ্গে যৌন সম্পর্ক ধর্ষণের হিসেবে গণ্য হবে, তা সে বিবাহিত হোক বা না হোক। ᱢᱟᱱᱮ ᱵᱩᱡᱽ ᱫᱟᱲᱮᱭᱟᱜ ᱠᱟᱱᱟ ᱯᱮ, ᱟᱢ ᱩᱱᱤ ᱥᱟᱞᱟᱜ ᱵᱟᱯᱞᱟ ᱟᱠᱟᱱᱟᱢ ᱥᱮ ᱵᱟᱝ ᱵᱟᱯᱞᱟ ᱟᱠᱟᱱᱟᱢ, ᱚᱱᱟ ᱫᱚ ᱵᱟᱭ ᱧᱮᱞᱟᱭ᱾ ᱟᱢ ᱩᱱᱤ ᱥᱟᱞᱟᱜ ᱡᱩᱫᱤ ᱥᱟᱨᱤᱨᱤᱠ ᱥᱚᱢᱯᱚᱨᱠᱚᱢ ᱠᱚᱨᱟᱭᱟ, ᱚᱱᱟ ᱫᱚ ᱫᱷᱚᱨᱥᱚᱱ ᱢᱮᱫ ᱛᱮᱜᱮ ᱢᱟᱱᱟᱣ ᱟᱠᱚ᱾ ᱛᱚ ᱚᱱᱮ ᱚᱱᱠᱟ ᱢᱤᱫᱴᱤᱝ ᱵᱳᱢᱵᱮ ᱦᱟᱭᱠᱳᱨᱴ ᱢᱮᱱ ᱟᱠᱟᱫᱟᱭ᱾ ᱛᱚ ᱵᱩᱡᱷᱟᱹᱣ ᱫᱟᱲᱮᱭᱟᱜ ᱠᱟᱱᱟ ᱯᱮ᱾ ᱛᱚ ᱚᱱᱮ ᱚᱱᱟ ᱪᱮᱫᱟᱜ ᱤᱧ ᱟᱯᱮ ᱴᱷᱮᱱ ᱟᱹᱜᱩ ᱠᱤᱫᱟᱹᱧ, ᱤᱧ ᱵᱟᱰᱟᱭᱟᱹᱧ ᱟᱵᱚᱣᱟᱜ ᱡᱟᱦᱟᱸᱭ ᱠᱚ ᱢᱮᱱᱟᱜ ᱠᱚᱣᱟ ᱟᱵᱚᱣᱟᱜ ᱥᱚᱢᱟᱡᱽ ᱨᱮ, ᱡᱟᱦᱟᱸᱭ ᱜᱮ ᱜᱤᱫᱽᱨᱟᱹ ᱠᱚ ᱢᱮᱱᱟᱜ ᱠᱚᱣᱟ, ᱱᱩᱠᱩ ᱵᱟᱝ ᱵᱩᱡᱷᱟᱹᱣ ᱠᱟᱛᱮᱫ ᱟᱹᱰᱤ ᱨᱚᱠᱚᱢ ᱠᱟᱹᱢᱤ ᱠᱚ ᱠᱚᱨᱟᱣ ᱫᱟᱠᱚ, ᱟᱹᱰᱤ ᱨᱚᱠᱚᱢ ᱜᱷᱚᱴᱚᱱᱟ ᱠᱚ ᱜᱷᱚᱴᱟᱣ ᱫᱟᱠᱚ᱾ ᱥᱩᱫᱷᱩ ᱟᱵᱚᱣᱟᱜ ᱥᱚᱢᱟᱡᱽ ᱨᱮᱱ ᱜᱤᱫᱽᱨᱟᱹ ᱜᱮ ᱱᱚᱝᱠᱟ ᱠᱚᱨᱟᱣ ᱫᱟᱠᱚ, ᱚᱱᱠᱟ ᱫᱚ ᱵᱟᱝᱟ, ᱟᱨᱚ ᱟᱭᱢᱟ ᱦᱚᱲ ᱠᱚ ᱢᱮᱱᱟᱜ ᱠᱚᱣᱟ ᱱᱚᱝᱠᱟ ᱠᱚᱨᱟᱣ ᱫᱟᱠᱚ᱾ ᱛᱚ ᱤᱧ ᱟᱵᱚ ᱠᱚ ᱥᱚᱢᱟᱡᱽ ᱨᱮᱱ ᱜᱤᱫᱽᱨᱟᱹ ᱠᱚ ᱞᱟᱹᱜᱤᱫ ᱚᱱᱟ ᱥᱚᱱᱫᱮᱥ ᱜᱤᱧ ᱮᱢᱟ, ᱡᱟᱦᱟᱸᱭ ᱠᱚ ᱠᱚᱢ ᱩᱢᱮᱨ ᱨᱮ ᱢᱮᱨᱮᱡᱚᱜ ᱠᱟᱱᱟ ᱯᱮ, ᱟᱯᱮ ᱠᱚ ᱵᱟᱠᱷᱨᱟ ᱛᱮ ᱚᱱᱟᱜᱤᱧ ᱞᱟᱹᱭ ᱟᱯᱮᱭᱟ᱾ ᱛᱚ ᱵᱚᱭᱦᱟ, ᱫᱷᱳᱨᱡᱚ ᱥᱟᱵ ᱠᱟᱛᱮ ᱛᱟᱦᱮᱱ ᱛᱟᱵᱚᱱ ᱯᱮ᱾ 18 ᱵᱚᱪᱷᱚᱨ ᱦᱩᱭ ᱞᱮᱠᱷᱟᱱᱮ ᱟᱢ ᱡᱟᱦᱟᱸᱭ ᱥᱟᱞᱟᱜ ᱜᱮ ᱢᱮᱨᱮᱡᱽ ᱥᱟᱱᱟᱭᱮᱫ ᱢᱮᱭᱟ, ᱟᱢ ᱩᱱᱤ ᱥᱟᱞᱟᱜ ᱜᱮ ᱢᱮᱨᱮᱡᱚᱜ ᱢᱮ ᱥᱚᱢᱢᱚᱛᱤ ᱠᱟᱛᱮᱫ᱾ ᱟᱭᱟᱜ ᱡᱮᱱᱚ ᱥᱚᱢᱢᱚᱛᱤ ᱛᱟᱦᱮᱱ ᱛᱟᱭ ᱢᱟ, ᱵᱟᱝ ᱥᱚᱢᱢᱚᱛᱤ ᱫᱚ ᱟᱞᱚᱢ ᱠᱟᱹᱢᱤ ᱠᱚᱨᱟᱣᱟ ᱱᱚᱝᱠᱟ᱾ ᱛᱚ ᱱᱚᱰᱮ ᱡᱮ ᱡᱟᱦᱟᱸ ᱨᱟᱭ ᱮᱢ ᱠᱮᱫ ᱫᱚᱭ ᱵᱳᱢᱵᱮ ᱦᱟᱭᱠᱳᱨᱴ, ᱚᱱᱟ ᱪᱮᱫ ᱜᱷᱚᱴᱚᱱᱟ ᱜᱷᱚᱴᱟᱣ ᱞᱮᱱᱟ ᱡᱮ ᱱᱚᱝᱠᱟ ᱰᱤᱥᱤᱥᱮᱱ ᱦᱟᱛᱟᱣ ᱦᱩᱭᱮᱱ ᱛᱟᱭᱟ? ᱛᱚ ᱚᱱᱟ ᱰᱤᱥᱤᱥᱮᱱ ᱛᱟᱭᱱᱚᱢ ᱠᱤ ᱟᱡ ᱰᱟᱭᱨᱮᱠᱴ ᱱᱚᱝᱠᱟ ᱰᱤᱥᱤᱥᱮᱱ ᱦᱟᱛᱟᱣ ᱠᱮᱫᱟᱭ? ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱮ ᱥᱟᱱᱟᱢᱟᱜ ᱵᱟᱰᱟᱭᱟᱵᱚ᱾ ᱛᱚ ᱱᱚᱰᱮ ᱱᱚᱝᱠᱟᱱ ᱜᱷᱚᱴᱚᱱᱟ ᱜᱷᱚᱴᱟᱣ ᱞᱮᱱᱟ, ᱡᱟᱦᱟᱸᱭ ᱩᱱᱤ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱫᱩᱞᱟᱹᱲ ᱞᱮᱫᱼᱟ ᱠᱤᱱ, ᱱᱩᱠᱤᱱᱟᱜ ᱢᱚᱫᱽᱫᱷᱮ ᱨᱤᱞᱮᱥᱚᱱ ᱛᱟᱦᱮᱸ ᱠᱟᱱᱟ 2-3 ᱵᱚᱪᱷᱚᱨ ᱨᱮᱱᱟᱜ᱾ ᱛᱚ 2-3 ᱵᱚᱪᱷᱚᱨ ᱨᱮᱱᱟᱜ ᱛᱟᱦᱮᱸ ᱠᱟᱱᱟ, ᱢᱤᱫ ᱫᱤᱱ ᱨᱮᱱᱟᱜ ᱫᱚ ᱵᱟᱝᱟ᱾ ᱛᱚ 2-3 ᱵᱚᱪᱷᱚᱨ ᱨᱤᱞᱮᱥᱚᱱᱥᱤᱯ ᱨᱮ ᱛᱟᱦᱮᱸ ᱠᱟᱱᱟ ᱠᱤᱱ ᱩᱱᱠᱤᱱ, ᱢᱟᱱᱮ ᱯᱚᱨᱤᱵᱟᱨ ᱨᱮᱱᱟᱜ ᱵᱟᱨ ᱦᱚᱲᱟᱜ ᱜᱮ ᱥᱚᱢᱢᱚᱛᱤ ᱛᱟᱦᱮᱸ ᱠᱟᱱᱟ᱾ ᱛᱟᱨᱯᱚᱨᱮ ᱢᱮᱨᱮᱡᱽ ᱦᱚᱸ ᱢᱮᱨᱮᱡᱽ ᱞᱮᱱᱟ ᱠᱤᱱ, ᱠᱤᱱᱛᱩ ᱵᱚᱭᱚᱥ ᱫᱚ ᱟᱹᱣᱨᱤ ᱦᱩᱭᱩᱜ ᱛᱟᱹᱠᱤᱱᱟ, ᱵᱚᱭᱚᱥ ᱟᱹᱣᱨᱤ ᱦᱩᱭᱩᱜᱼᱟ᱾ ᱛᱚ ᱮᱵᱟᱨᱮ ᱢᱮᱨᱮᱡᱽ ᱞᱮᱠᱷᱟᱱᱮ ᱪᱤᱠᱟᱹᱜᱼᱟ? ᱩᱱᱤ ᱵᱟᱝ ᱦᱟᱹᱱᱤ ᱥᱟᱞᱟᱜ ᱟᱢ ᱛᱟᱦᱮᱱ ᱜᱮᱭᱟᱢ ᱱᱟ, ᱵᱟᱯᱞᱟ ᱟᱠᱟᱱᱟᱢ ᱢᱟᱱᱮ ᱟᱢ ᱱᱤᱡᱮᱨᱤᱡ ᱵᱟᱹᱦᱩ ᱥᱟᱞᱟᱜ ᱵᱟᱝ ᱛᱟᱦᱮᱱᱟᱢ᱾ ᱛᱚ ᱚᱱᱮ ᱚᱱᱠᱟ ᱛᱟᱦᱮᱸ ᱠᱟᱱᱟ ᱠᱤᱱ᱾ ᱛᱟᱦᱮᱸ ᱯᱚᱨᱮ ᱮᱵᱟᱨᱮ ᱪᱤᱠᱟᱹᱣ ᱠᱟᱱᱟᱭ, ᱛᱟᱦᱮᱸ ᱯᱚᱨᱮ ᱟᱫᱚ ᱡᱟᱦᱟᱸᱭ ᱠᱚᱲᱟ ᱦᱚᱯᱚᱱ ᱟᱨ ᱠᱩᱲᱤ ᱦᱚᱯᱚᱱ ᱩᱱᱠᱤᱱ ᱱᱮᱠᱥᱴ ᱴᱟᱭᱤᱢ ᱨᱮ ᱪᱤᱠᱟᱹ ᱠᱟᱱᱟ, ᱱᱩᱠᱤᱱ ᱢᱚᱫᱽᱫᱷᱮ ᱡᱮᱨᱚᱠᱚᱢ ᱵᱟᱯᱞᱟ ᱛᱟᱭᱱᱚᱢ ᱚᱲᱟᱜ ᱨᱮ ᱥᱚᱝᱥᱟᱨ ᱨᱮ ᱠᱷᱟᱹᱯᱟᱹᱨᱤ ᱠᱚ ᱦᱩᱭᱩᱜ ᱜᱮᱭᱟ, ᱩᱢᱩᱠ ᱦᱩᱭᱩᱜ ᱜᱮᱭᱟ᱾ ᱛᱚ ᱥᱟᱵ ᱢᱮ ᱵᱟᱹᱦᱩ ᱢᱤᱫᱴᱤᱝ ᱦᱚᱭᱛᱳ ᱵᱟᱨ ᱦᱚᱲ ᱛᱟᱦᱮᱸ ᱢᱟᱱᱮ ᱪᱤᱠᱟᱹᱭᱮᱱᱟ, ᱢᱟᱱᱮ ᱞᱟᱡ ᱨᱮ ᱜᱤᱫᱽᱨᱟᱹ ᱠᱚ ᱦᱩᱭᱩᱜ ᱜᱮᱭᱟ, ᱦᱤᱡᱩᱜ ᱜᱮᱭᱟ ᱠᱚ᱾ ᱛᱚ ᱡᱚᱠᱷᱚᱱ ᱜᱮ ᱦᱮᱡ ᱟᱠᱟᱱᱟᱭ ᱜᱤᱫᱽᱨᱟᱹ, ᱛᱚᱠᱷᱚᱱ ᱜᱮ ᱠᱚᱲᱟ ᱦᱚᱯᱚᱱ ᱢᱮᱱ ᱠᱟᱫᱟᱭ, ᱵᱟᱝᱟ, ᱩᱱᱤ ᱫᱚ ᱤᱧᱤᱡ ᱜᱤᱫᱽᱨᱟᱹ ᱫᱚ ᱵᱟᱝ ᱠᱟᱱᱟᱭ᱾ ᱟᱡ ᱥᱚᱱᱫᱮᱦᱚ ᱞᱟᱜᱟᱣ ᱠᱟᱫᱮᱭᱟ ᱡᱮ ᱩᱱᱤ ᱫᱚ ᱤᱧᱤᱡ ᱜᱤᱫᱽᱨᱟᱹ ᱵᱟᱝ ᱠᱟᱱᱟᱭ, ᱪᱤᱠᱟᱹᱛᱮ ᱦᱩᱭ ᱫᱟᱲᱮᱭᱟᱜᱼᱟᱭ? ᱚᱱᱮ ᱚᱱᱠᱟ ᱵᱮᱯᱟᱨ᱾ ᱟᱭᱟᱜ ᱦᱚᱸ ᱥᱚᱱᱫᱮᱦᱚ ᱛᱟᱦᱮᱸ ᱠᱟᱱᱟ ᱡᱮ ᱟᱨᱚ ᱡᱟᱦᱟᱸᱭ ᱥᱟᱞᱟᱜ ᱦᱚᱭᱛᱳ ᱥᱚᱢᱯᱚᱨᱠᱚ ᱛᱟᱦᱮᱸ ᱫᱟᱲᱮᱭᱟᱜ ᱛᱟᱭᱟ᱾ ᱛᱚ ᱚᱱᱮ ᱚᱱᱠᱟ ᱥᱚᱱᱫᱮᱦᱚ ᱞᱟᱜᱟᱣ ᱟᱫᱮᱭᱟ᱾ ᱛᱚᱠᱷᱚᱱ ᱜᱮ ᱪᱤᱠᱟᱹ ᱠᱮᱫᱟ, ᱩᱱᱤᱭᱟᱜ ᱨᱤᱞᱮᱥᱚᱱᱥᱤᱯ ᱢᱚᱫᱽᱫᱷᱮ ᱥᱚᱢᱚᱥᱥᱟ ᱛᱮᱭᱟᱨ ᱮᱱᱟ᱾ ᱥᱚᱢᱚᱥᱥᱟ ᱡᱚᱠᱷᱚᱱ ᱜᱮ ᱛᱮᱭᱟᱨ ᱮᱱᱟ, ᱩᱱᱤ ᱜᱮ ᱪᱤᱠᱟᱹ ᱠᱮᱫᱟᱭ, ᱟᱫᱚ ᱩᱱᱤᱭᱟᱜ ᱨᱤᱞᱮᱥᱚᱱᱥᱤᱯ ᱠᱷᱚᱱᱟᱜ ᱥᱟᱺᱜᱤᱧ ᱮᱱᱟᱭ᱾ ᱟᱨ ᱥᱟᱺᱜᱤᱧ ᱮᱱ ᱠᱷᱟᱱ ᱪᱤᱠᱟᱹ ᱠᱮᱫᱟᱭ, ᱛᱚᱠᱷᱚᱱ ᱮᱢᱱᱤ ᱞᱳᱠᱟᱞ ᱟᱫᱟᱞᱚᱛ ᱨᱮ ᱡᱮᱨᱚᱠᱚᱢ FIR ᱜᱮᱭᱟ ᱠᱚ, ᱚᱱᱠᱟ ᱦᱩᱭᱱᱟ, ᱟᱫᱟᱞᱚᱛ ᱨᱮ ᱦᱩᱭᱱᱟ FIR ᱠᱚ᱾ ᱟᱨ ᱩᱱᱤ ᱮᱜᱮᱱᱥᱴ ᱨᱮ ᱱᱚᱰᱮ ᱤᱡᱳ ᱯᱨᱚᱢᱟᱱ ᱠᱚ ᱮᱢ ᱠᱮᱫᱟ ᱠᱚ᱾ ᱮᱵᱟᱨ ᱟᱫᱟᱞᱚᱛ ᱨᱮ ᱡᱟᱦᱟᱸ ᱰᱤᱥᱤᱥᱮᱱ ᱦᱟᱛᱟᱣ ᱞᱮᱫᱟᱭ ᱡᱮ 18 ᱵᱚᱪᱷᱚᱨ ᱨᱮᱱᱟᱜ ᱠᱚᱢ ᱵᱚᱭᱚᱥᱤ ᱟᱢ ᱵᱟᱯᱞᱟ ᱟᱠᱟᱱᱟᱢ, ᱡᱚᱠᱷᱚᱱ ᱟᱭᱟᱜ ᱥᱚᱢᱢᱚᱛᱤ ᱛᱟᱦᱮᱸ ᱠᱟᱱᱟ ᱟᱨ ᱡᱚᱠᱷᱚᱱ ᱱᱤᱛᱚᱜ ᱵᱟᱹᱪᱩᱜᱼᱟ, ᱛᱚ ᱡᱮᱦᱮᱛᱩ ᱡᱚᱠᱷᱚᱱ ᱥᱚᱢᱢᱚᱛᱤ ᱛᱟᱦᱮᱸ ᱠᱟᱱᱟ ᱟᱨ ᱟᱢ ᱩᱱᱤ ᱥᱟᱞᱟᱜ ᱡᱮᱦᱮᱛᱩ ᱱᱚᱝᱠᱟᱢ ᱵᱟᱹᱲᱤᱡᱟᱜ ᱮᱢ ᱠᱟᱹᱢᱤ ᱠᱟᱫᱟ, ᱛᱚ ᱚᱱᱟ ᱫᱚ ᱫᱷᱚᱨᱥᱚᱱ ᱢᱮᱫ ᱛᱮᱜᱮ ᱵᱤᱵᱮᱪᱚᱱᱟᱭᱟᱠᱚ᱾ ᱟᱨ ᱱᱤᱛᱚᱜ ᱟᱢ ᱵᱟᱝ ᱢᱟᱱᱟᱣ ᱫᱟᱢ, ᱚᱸᱰᱮ ᱠᱷᱚᱱᱟᱜ ᱩᱱᱤ ᱠᱚᱲᱟ ᱦᱚᱯᱚᱱ ᱱᱚᱸᱰᱮ ᱠᱷᱚᱱᱟᱜ ᱦᱚᱸ ᱪᱟᱞᱟᱣ ᱞᱮᱱᱟᱭ, ᱚᱱᱟ ᱱᱤᱢᱱᱚ ᱟᱫᱟᱞᱚᱛ ᱠᱷᱚᱱᱟᱜ ᱩᱪᱪᱚ ᱟᱫᱟᱞᱚᱛ ᱨᱮ ᱵᱳᱢᱵᱮ ᱦᱟᱭ ᱠᱳᱨᱴ ᱨᱮᱦᱚᱸ ᱪᱟᱞᱟᱣ ᱞᱮᱱᱟᱭ, ᱱᱚᱸᱰᱮ ᱦᱚᱸ ᱮᱠᱤ ᱥᱟᱡᱟ ᱜᱮ ᱟᱡ ᱢᱮᱱ ᱩᱛᱟᱹᱨ ᱟᱠᱟᱫᱮᱭᱟ ᱠᱚ ᱡᱮ ᱟᱢ 10 ᱵᱚᱪᱷᱚᱨ ᱨᱮᱱᱟᱜ ᱠᱟᱨᱟᱫᱚᱱᱰᱚ ᱟᱢᱟᱜ ᱫᱚ ᱦᱩᱭᱩᱜ ᱛᱟᱢᱟ, ᱚᱱᱮ ᱚᱱᱠᱟ ᱞᱟᱹᱭ ᱟᱠᱟᱫᱮᱭᱟ ᱠᱚ᱾ ᱛᱚ ᱚᱱᱟ ᱠᱚ ᱟᱯᱮ ᱚᱱᱟ ᱥᱟᱱᱟᱢᱟᱜ ᱚᱱᱟᱜᱤᱧ ᱞᱟᱹᱭ ᱟᱯᱮ ᱫᱚ, ᱡᱟᱦᱟᱸᱭ ᱠᱚ ᱚᱱᱠᱟᱱᱟᱜ ᱠᱟᱹᱢᱤ ᱠᱚᱨᱟᱣ ᱫᱟᱯᱮ, ᱟᱯᱮ ᱱᱤᱛᱚᱜ ᱠᱷᱚᱱᱟᱜ ᱜᱮ ᱥᱩᱫᱷᱨᱟᱹᱜ ᱯᱮ, ᱟᱨ ᱵᱟᱝᱯᱮ ᱥᱩᱫᱷᱨᱟᱹᱜ ᱠᱷᱟᱱᱮ ᱟᱹᱰᱤᱜᱟᱱ ᱜᱮ ᱥᱚᱢᱚᱥᱥᱟ ᱨᱮ ᱦᱩᱭᱩᱜᱼᱟ᱾ ᱦᱳᱭᱛᱳ ᱟᱯᱮ ᱠᱚ ᱥᱟᱞᱟᱜ ᱱᱤᱛᱚᱜ ᱵᱟᱝ ᱦᱩᱭᱩᱜ ᱠᱟᱱᱟ, ᱦᱳᱭᱛᱳ ᱞᱟᱹᱭ ᱫᱟᱯᱮ ᱚᱱᱟ ᱠᱚᱫᱚ ᱪᱮᱫ ᱦᱚᱸ ᱵᱟᱝ ᱵᱮᱯᱟᱨ ᱠᱟᱱᱟ, ᱠᱤᱱᱛᱩ ᱜᱟᱭᱤᱥ, ᱟᱞᱚᱯᱮ ᱵᱷᱟᱵᱟᱣᱟ ᱡᱮ ᱟᱯᱮ ᱠᱚ ᱥᱟᱞᱟᱜ ᱵᱟᱝ ᱦᱩᱭᱩᱜᱼᱟ, ᱚᱱᱠᱟ ᱫᱚ ᱵᱟᱝᱟ᱾ ᱱᱤᱛᱚᱜ ᱵᱳᱢᱵᱮ ᱦᱟᱭ ᱠᱳᱨᱴ ᱡᱩᱫᱤ ᱱᱚᱝᱠᱟ ᱢᱮᱱ ᱫᱟᱲᱮᱭᱟᱜᱼᱟᱭ, ᱟᱵᱚᱣᱟᱜ ᱵᱮᱝᱜᱚᱞ ᱠᱚᱨᱮ ᱦᱚᱸ ᱥᱮ ᱟᱨᱚ ᱟᱭᱢᱟ ᱥᱴᱮᱴ ᱠᱚᱨᱮ ᱦᱚᱸ ᱱᱚᱝᱠᱟ ᱵᱟᱝ ᱪᱮᱧᱡᱚᱜᱼᱟ, ᱛᱟᱨ ᱪᱮᱫ ᱜᱮᱨᱮᱱᱴᱤ ᱢᱮᱱᱟᱜᱼᱟ? ᱪᱮᱧᱡᱽ ᱦᱚᱸᱛᱚ ᱫᱟᱲᱮᱭᱟᱜᱼᱟ᱾ ᱛᱚ ᱵᱚᱭᱦᱟ, ᱚᱱᱮ ᱚᱱᱠᱟᱱ ᱜᱷᱚᱴᱚᱱᱟ ᱠᱟᱱᱟ᱾ ᱛᱚ ᱚᱱᱮ ᱚᱱᱟ ᱜᱷᱚᱴᱚᱱᱟ ᱫᱚ ᱟᱨᱚ ᱥᱚᱞᱤᱭᱩᱥᱚᱱ ᱦᱩᱭ ᱫᱟᱲᱮᱭᱟᱜᱼᱟ᱾ ᱦᱳᱭᱛᱳ ᱱᱚᱰᱮ ᱥᱚᱞᱤᱭᱩᱥᱚᱱ ᱵᱟᱠᱚ ᱮᱢ ᱠᱟᱫᱟ ᱠᱚ᱾ ᱛᱚ ᱤᱧᱟᱹᱜ ᱵᱤᱪᱟᱹᱨ ᱛᱮᱫᱚ ᱢᱩᱪᱟᱹᱫ ᱨᱮ ᱢᱤᱫᱴᱮᱱ ᱠᱟᱛᱷᱟ ᱜᱤᱧ ᱢᱮᱱᱟ ᱵᱚᱭᱦᱟ, ᱛᱚ ᱡᱮᱦᱮᱛᱩ ᱟᱭᱟᱜ ᱨᱤᱞᱮᱥᱚᱱᱥᱤᱯ ᱨᱮ ᱛᱟᱦᱮᱸ ᱠᱟᱱᱟ ᱠᱤᱱ, ᱡᱮᱦᱮᱛᱩ ᱱᱩᱠᱤᱱ ᱵᱟᱨ ᱦᱚᱲ ᱜᱮ ᱨᱤᱞᱮᱥᱚᱱᱥᱤᱯ ᱨᱮ ᱛᱟᱦᱮᱸ ᱠᱟᱱᱟ ᱠᱤᱱ, ᱯᱷᱟᱥᱴ ᱴᱟᱭᱤᱢ ᱟᱹᱠᱤᱱᱟᱜ ᱥᱚᱢᱢᱚᱛᱤ ᱛᱮ ᱡᱚᱠᱷᱚᱱ ᱡᱷᱚᱛᱚᱣᱟᱜ ᱜᱮ ᱠᱤᱪᱷᱩ ᱦᱩᱭ ᱞᱮᱱᱟ, ᱚᱱᱟ ᱵᱟᱨ ᱦᱚᱲᱟᱜ ᱯᱚᱠᱠᱷᱮ ᱵᱟ ᱡᱟᱦᱟᱸᱭ ᱵᱤᱪᱟᱹᱨᱯᱚᱛᱤ ᱵᱤᱪᱟᱹᱨ ᱮᱢ ᱞᱮᱭᱟ, ᱩᱱᱤ ᱢᱟᱱᱟᱣ ᱩᱪᱤᱛ ᱠᱟᱱᱟ᱾ ᱵᱟᱴ ᱚᱱᱟ ᱛᱟᱭᱱᱚᱢ ᱡᱟᱦᱟᱸᱭ ᱠᱚ ᱠᱚᱨᱟᱭᱟᱠᱚ, ᱡᱩᱫᱤ ᱟᱭᱟᱜ 18 ᱵᱚᱪᱷᱚᱨ ᱵᱟᱝ ᱦᱩᱭ ᱠᱟᱱᱟ, ᱟᱡ ᱥᱚᱢᱢᱚᱛᱤ ᱛᱟᱦᱮᱱ ᱛᱩᱞᱩᱡ ᱦᱚᱸ ᱡᱩᱫᱤ ᱠᱚᱨᱟᱣᱟᱠᱚ, ᱛᱟᱦᱚᱞᱮ ᱚᱱᱟ ᱫᱚ 10 ᱵᱚᱪᱷᱚᱨ ᱨᱮᱱᱟᱜ ᱥᱚᱥᱨᱚᱢ ᱠᱟᱨᱟᱫᱚᱱᱰᱚ ᱮᱢᱟᱭ ᱢᱮ, ᱚᱱᱟ ᱫᱚ ᱴᱷᱤᱠ ᱜᱮᱭᱟ᱾ ᱵᱟᱴ ᱚᱱᱟ ᱜᱷᱚᱴᱚᱱᱟ ᱫᱚ ᱜᱷᱚᱴᱟᱣ ᱟᱠᱟᱱᱟ, ᱚᱱᱟ ᱜᱷᱚᱴᱚᱱᱟ ᱠᱷᱚᱱ ᱚᱱᱟ ᱰᱤᱥᱤᱥᱮᱱ ᱦᱟᱛᱟᱣ ᱩᱪᱤᱛ ᱡᱮ ᱩᱱᱤ ᱫᱚ ᱟᱭᱟᱜ ᱥᱚᱢᱢᱚᱛᱤ ᱛᱟᱦᱮᱸ ᱠᱟᱱᱟ, ᱩᱱᱤᱭᱟᱜ ᱥᱚᱢᱢᱚᱛᱤ ᱛᱟᱦᱮᱸ ᱠᱟᱱᱟ, ᱛᱚ ᱚᱱᱟ ᱜᱷᱚᱴᱚᱱᱟ ᱫᱚ ᱜᱷᱚᱴᱟᱣ ᱟᱠᱟᱱᱟ᱾ ᱱᱚᱝᱠᱟᱱᱟᱜ ᱡᱟᱛᱮ ᱱᱮᱠᱥᱴ ᱴᱟᱭᱤᱢ ᱨᱮ ᱟᱞᱚ ᱦᱩᱭᱩᱜ ᱢᱟ, ᱥᱮ ᱱᱚᱝᱠᱟᱱᱟᱜ ᱱᱮᱠᱥᱴ ᱴᱟᱭᱤᱢ ᱨᱮ ᱟᱞᱚ ᱦᱩᱭᱩᱜ ᱢᱟ, ᱛᱚ ᱚᱱᱟᱜᱮ ᱟᱡ ᱟᱫᱟᱞᱚᱛ ᱨᱟᱭ ᱮᱢ ᱫᱟᱲᱮᱭᱟᱜᱼᱟᱭ, ᱚᱱᱮ ᱚᱱᱠᱟᱱᱟᱜ ᱰᱤᱥᱤᱥᱮᱱ ᱦᱟᱛᱟᱣ ᱫᱟᱲᱮᱭᱟᱜᱼᱟᱭ ᱤᱧᱟᱹᱜ ᱵᱤᱪᱟᱹᱨ ᱛᱮᱫᱚ᱾ ᱛᱚ ᱡᱟᱦᱟᱸᱭ ᱠᱚ ᱱᱚᱣᱟ ᱵᱷᱤᱰᱤᱭᱳ ᱟᱯᱮᱨᱮᱱ ᱯᱷᱨᱮᱱᱰ ᱠᱚ, ᱟᱯᱮᱨᱮᱱ ᱜᱟᱛᱮ ᱠᱚ ᱴᱷᱮᱱ ᱥᱮᱭᱟᱨ ᱯᱮ, ᱚᱱᱠᱟᱱᱟᱜ ᱤᱱᱯᱷᱚᱨᱢᱮᱴᱤᱵᱷ ᱵᱷᱤᱰᱤᱭᱳ ᱵᱟᱲᱟᱭ ᱞᱟᱹᱜᱤᱫ ᱛᱮ᱾